ᱥᱟᱱᱟᱢ ᱠᱚᱜᱮ ᱡᱚᱦᱟᱨ᱾ ᱟᱹᱰᱤ ᱫᱤᱱ ᱠᱷᱚᱱ ᱫᱟᱲᱮ ᱜᱮ ᱫᱷᱚᱱ ᱨᱮᱱᱟᱜ ᱜᱟᱭᱟᱱ ᱠᱟᱛᱷᱟ ᱵᱚᱱ ᱟᱸᱡᱚᱢ ᱟᱹᱜᱩᱭᱮᱫ ᱛᱟᱦᱮᱱ᱾ ᱛᱮᱦᱮᱧ ᱫᱚ ᱱᱚᱣᱟ ᱫᱟᱲᱮ ᱜᱮ ᱫᱷᱚᱱ ᱜᱟᱭᱟᱱ ᱯᱩᱛᱷᱤ ᱨᱮᱱᱟᱜ ᱢᱩᱪᱟᱹᱫ ᱩᱛᱟᱹᱨ ᱡᱚᱠᱷᱮᱡ ᱵᱚᱱ ᱧᱮᱞᱟ, ᱚᱱᱟ ᱫᱚ ᱦᱩᱭᱩᱜ ᱠᱟᱱᱟ 30 ᱡᱚᱠᱷᱮᱡ᱾ ᱟᱫᱚ ᱚᱱᱟ ᱞᱟᱦᱟᱨᱮ ᱛᱮᱦᱮᱧ ᱱᱚᱣᱟ ᱢᱩᱪᱟᱹᱫ ᱤᱧ ᱞᱟᱹᱭᱮᱫ ᱨᱮᱦᱚᱸ, ᱱᱚᱣᱟ ᱨᱤᱱᱤᱡ ᱚᱱᱚᱞᱤᱭᱟᱹᱣᱟᱜ ᱧᱩᱛᱩᱢ ᱦᱚᱧ ᱞᱟᱹᱭ ᱛᱚᱨᱟᱭᱟ᱾ ᱱᱚᱣᱟ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫ ᱵᱚᱱᱟ᱾ ᱱᱚᱣᱟ ᱫᱚ ᱥᱟᱱᱛᱟᱲᱤ ᱮᱰᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫᱼᱟ᱾ ᱱᱚᱣᱟ ᱱᱩᱱᱟᱹᱜ ᱢᱟᱨᱟᱝ ᱯᱩᱛᱷᱤ ᱱᱚᱜᱼᱚᱭ ᱤᱧ ᱞᱟᱹᱭ ᱯᱩᱨᱟᱹᱣᱟᱫ ᱵᱚᱱᱟ᱾ ᱱᱚᱣᱟ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱠᱟᱫ ᱵᱚᱱᱟ᱾ ᱟᱨ ᱡᱟᱦᱟᱸᱭ ᱯᱟᱹᱴᱷᱩᱣᱟᱹ ᱠᱚ ᱯᱚᱛᱚᱵ ᱯᱩᱛᱷᱤ ᱠᱚ ᱵᱟᱝ ᱯᱮ ᱧᱟᱢᱮᱫᱼᱟ, ᱱᱚᱸᱰᱮ ᱠᱷᱚᱱ ᱧᱮᱞ ᱠᱟᱛᱮ ᱦᱚᱸ ᱟᱯᱮ ᱜᱚᱲᱚ ᱯᱮ ᱧᱟᱢᱟ ᱢᱮᱱᱛᱮ ᱤᱧᱟᱹᱜ ᱟᱸᱥ᱾ ᱟᱫᱚ ᱱᱚᱝᱠᱟᱛᱮ ᱵᱤᱫᱩ ᱪᱟᱸᱫᱟᱱ ᱜᱟᱭᱟᱱ ᱯᱩᱛᱷᱤᱧ ᱞᱟᱹᱭ ᱦᱩᱭᱟᱫ ᱵᱚᱱᱟ, ᱟᱨ ᱱᱚᱣᱟ ᱫᱟᱲᱮ ᱜᱮ ᱫᱷᱚᱱ ᱜᱟᱭᱟᱱ ᱯᱩᱛᱷᱤ ᱦᱚᱸ ᱛᱮᱦᱮᱧᱤᱧ ᱞᱟᱹᱭ ᱯᱩᱨᱟᱹᱣ ᱟᱵᱚ ᱠᱟᱱᱟ᱾ ᱱᱚᱣᱟ ᱡᱚᱛᱚ ᱠᱚ ᱢᱤᱢᱤᱫᱴᱟᱝ ᱵᱷᱤᱰᱤᱭᱳ ᱨᱮ ᱵᱟᱹᱧ ᱫᱚᱦᱚ ᱫᱟᱲᱮᱭᱟᱜ ᱠᱟᱱ ᱨᱮᱦᱚᱸ, ᱤᱧ ᱢᱤᱫᱴᱟᱝ ᱱᱟᱜ ᱱᱤᱭᱟᱹ ᱛᱟᱭᱚᱢ ᱤᱧ ᱠᱟᱹᱢᱤ ᱠᱟᱜ ᱜᱮᱭᱟ, ᱚᱱᱟ ᱫᱚ ᱦᱩᱭᱩᱜ ᱠᱟᱱᱟ ᱱᱚᱣᱟ ᱜᱟᱭᱟᱱ ᱨᱮᱱᱟᱜ ᱯᱩᱭᱞᱩ ᱡᱚᱠᱷᱮᱡ ᱡᱟᱦᱟᱸ ᱛᱟᱦᱮᱱ ᱠᱟᱱᱟ, ᱚᱱᱟ ᱯᱩᱭᱞᱩ ᱡᱚᱠᱷᱮᱡ ᱨᱮ ᱰᱮᱥᱠᱨᱤᱯᱥᱚᱱ ᱨᱮ ᱡᱚᱛᱚ ᱡᱚᱠᱷᱮᱡ ᱤᱧ ᱫᱚᱦᱚ ᱠᱟᱜᱼᱟ᱾ ᱤᱱᱟᱹ ᱫᱚ ᱤᱱᱟᱹ ᱛᱟᱭᱚᱢ ᱤᱱᱟᱹ ᱚᱠᱟ ᱠᱚ ᱦᱩᱭ ᱟᱠᱟᱱᱟ, ᱪᱮᱫ ᱞᱮᱠᱟ ᱦᱩᱭ ᱟᱠᱟᱱᱟ, ᱚᱱᱟ ᱠᱚ ᱟᱯᱮ ᱢᱤᱫᱴᱟᱝ ᱛᱟᱭᱚᱢ ᱢᱤᱫᱴᱟᱝ ᱯᱮ ᱟᱸᱡᱚᱢ ᱫᱟᱲᱮᱭᱟᱜᱼᱟ᱾ ᱫᱮᱞᱟ ᱮᱱᱠᱷᱟᱱ ᱛᱮᱦᱮᱧ ᱱᱚᱣᱟ 30 ᱡᱚᱠᱷᱮᱡ, ᱱᱚᱣᱟ ᱨᱮ ᱪᱮᱫ ᱚᱞ ᱟᱠᱟᱱᱟ, ᱫᱟᱲᱮ ᱜᱮ ᱫᱷᱚᱱ ᱜᱟᱭᱟᱱ ᱯᱩᱛᱷᱤ ᱨᱮᱱᱟᱜ ᱢᱩᱪᱟᱹᱫ ᱠᱟᱹᱦᱱᱤ, ᱱᱚᱣᱟ ᱵᱚᱱ ᱟᱸᱡᱚᱢ ᱠᱟᱜ ᱜᱮ᱾ ᱫᱤᱱᱩ ᱟᱨ ᱫᱩᱜᱤ ᱛᱤᱠᱤᱱᱟᱜ ᱤᱛᱩᱫ ᱥᱤᱸᱫᱩᱨ ᱫᱚ ᱦᱩᱭ ᱟᱠᱟᱱᱟ᱾ ᱟᱫᱚ ᱯᱟᱨᱜᱟᱱᱟ ᱚᱲᱟᱜ ᱨᱟᱪᱟᱨᱮ ᱢᱤᱨᱟᱹ, ᱯᱤᱭᱳ ᱟᱨ ᱠᱩᱲᱤ ᱠᱚ ᱩᱱᱠᱤᱱ ᱠᱚ ᱪᱩᱢᱟᱹᱲᱟ ᱮᱫ ᱠᱤᱱᱟ ᱟᱨ ᱠᱚ ᱥᱮᱨᱮᱧ ᱟᱹᱠᱤᱱ ᱠᱟᱱᱟ᱾ ᱯᱟᱨᱜᱟᱱᱟ ᱟᱨ ᱠᱚᱲᱟ ᱠᱚᱦᱚᱸ ᱡᱚᱛᱚ ᱜᱮ ᱢᱮᱱᱟᱜ ᱠᱚᱣᱟ ᱩᱱ ᱡᱚᱦᱚᱜ᱾ ᱨᱩᱯᱤ ᱟᱨ ᱠᱩᱲᱤ ᱠᱚ ᱥᱟᱶ ᱫᱚᱝ ᱥᱮᱨᱮᱧᱮᱜᱼᱟ ᱠᱚ᱾ ᱞᱟᱸᱫᱟᱭ ᱞᱮᱠᱟ ᱥᱤᱛᱩᱝ ᱛᱟᱨᱥᱤ ᱟᱠᱟᱱ, ᱫᱟᱹᱣᱲᱟᱹ ᱪᱮᱛᱟᱱ ᱜᱟᱛᱤᱧ ᱥᱟᱫᱚᱢ ᱪᱮᱛᱟᱱ, ᱦᱤᱨᱞᱟᱹ ᱢᱟᱨᱟᱝ ᱵᱩᱨᱩ ᱦᱟᱹᱞᱞᱟᱹ ᱛᱟᱠᱮᱨᱮᱱ, ᱜᱟᱛᱤᱧ ᱛᱩᱞᱩᱡ ᱤᱧᱤᱧ ᱛᱚᱯᱚᱞ ᱢᱤᱫ ᱮᱱ᱾ ᱢᱤᱢᱤᱫ ᱦᱚᱲ ᱛᱮᱠᱚ ᱪᱩᱢᱟᱹᱲᱟ ᱤᱫᱤᱭᱮᱫ ᱠᱤᱱᱟ, ᱠᱩᱲᱤ ᱠᱚᱦᱚᱸ ᱠᱚ ᱥᱮᱨᱮᱧ ᱤᱫᱤᱭᱮᱫᱼᱟ᱾ ᱦᱟᱭ ᱨᱮ ᱢᱟᱨᱮ ᱜᱟᱛᱤᱧ, ᱦᱟᱭ ᱨᱮ ᱱᱟᱣᱟ ᱜᱟᱛᱤᱧ, ᱜᱟᱛᱤᱧ ᱜᱟᱛᱤᱧ ᱤᱱᱤ, ᱜᱟᱛᱤᱧ ᱜᱟᱛᱤᱧ, ᱢᱤᱫ ᱜᱮ ᱛᱟᱦᱮᱸ ᱞᱮᱱ, ᱡᱟᱱᱟᱢ ᱵᱷᱮᱜᱟᱨ ᱞᱮᱱ, ᱡᱤᱣᱤ ᱡᱟᱹᱛᱤ ᱱᱤᱛᱚᱝ ᱜᱚᱴᱟᱭᱮᱱ ᱛᱤᱧ᱾ ᱪᱚᱣᱠᱤᱫᱟᱨ ᱦᱮᱡ ᱠᱟᱛᱮ ᱯᱟᱨᱜᱟᱱᱟ ᱛᱮᱡ, ᱯᱟᱨᱜᱟᱱᱟ ᱡᱤ, ᱫᱮᱣᱟᱱ ᱥᱟᱦᱮᱵᱽ ᱛᱤᱠᱤᱱ ᱠᱤᱱ ᱥᱮᱴᱮᱨᱮᱱᱟ᱾ ᱯᱟᱨᱜᱟᱱᱟ, ᱥᱮᱴᱮᱨᱮᱱᱟ ᱠᱤᱱ? ᱫᱮᱞᱟ ᱵᱚ ᱫᱟᱨᱟᱢ ᱟᱹᱜᱩ ᱠᱤᱱᱟ᱾ ᱟᱫᱚ ᱠᱤᱱ ᱥᱮᱱᱚᱜ ᱠᱟᱱᱟ᱾ ᱠᱩᱲᱤ ᱠᱚ ᱠᱚᱲᱟ ᱠᱚ ᱦᱟᱱᱛᱮ ᱱᱟᱛᱮ ᱟᱛᱮ ᱫᱮᱣᱟᱱ ᱥᱟᱦᱮᱵᱽ ᱨᱮᱭᱟᱜ ᱠᱟᱛᱷᱟ ᱟᱹᱣᱲᱤ ᱜᱮᱠᱚ ᱨᱚᱯᱚᱲ ᱠᱟᱱᱟ᱾ ᱥᱩᱨᱟᱹᱭ, ᱛᱷᱤᱨᱩᱜ ᱯᱮ, ᱛᱷᱤᱨᱩᱜ ᱯᱮ, ᱫᱮᱣᱟᱱ ᱥᱟᱦᱮᱵᱽ ᱵᱚ ᱫᱟᱨᱟᱢ ᱫᱟᱜ ᱮᱭᱟ᱾ ᱞᱩᱛᱩᱨ ᱵᱤᱫ ᱯᱮ, ᱥᱮᱨᱮᱧᱤᱧ ᱞᱟᱹᱭ ᱟᱯᱮ ᱠᱟᱱᱟ᱾" ᱟᱫᱚᱭ ᱥᱮᱨᱮᱧ ᱜᱚᱫ ᱠᱮᱜᱼᱟ᱾ ᱫᱚᱝ᱾ ᱡᱚᱦᱟᱨ ᱡᱚᱦᱟᱨ ᱫᱮᱣᱟᱱ ᱥᱟᱦᱮᱵᱽ ᱡᱚᱦᱟᱨ, ᱨᱟᱹᱥᱠᱟᱹ ᱪᱮᱛᱟᱱ ᱟᱢᱮᱢ ᱥᱮᱴᱮᱨᱟᱫ ᱞᱮ, ᱥᱤᱵᱤᱞ ᱡᱚᱦᱟᱨ ᱛᱟᱞᱮ ᱟᱛᱟᱝ ᱠᱟᱜ ᱢᱮ᱾ ᱨᱟᱹᱥᱠᱟᱹ ᱪᱮᱛᱟᱱ ᱨᱟᱹᱥᱠᱟᱹ, ᱥᱟᱹᱜᱩᱱ ᱪᱮᱛᱟᱱ ᱥᱟᱹᱜᱩᱱ, ᱟᱞᱮ ᱵᱟᱹᱯᱲᱩᱡ ᱠᱚ ᱪᱟᱞ ᱟᱞᱮ ᱢᱮ, ᱵᱟᱹᱦᱩ ᱡᱟᱶᱟᱭ ᱛᱤᱠᱤᱱ ᱛᱷᱩᱢ ᱟᱹᱠᱤᱱ ᱢᱮ᱾ ᱥᱮᱨᱮᱧ ᱥᱮᱨᱮᱧ ᱛᱮ ᱡᱚᱦᱟᱨ ᱟᱛᱮ ᱟᱛᱨᱟ ᱠᱚ ᱥᱮᱱ ᱟᱠᱟᱱᱟ᱾ ᱫᱮᱣᱟᱱ ᱥᱟᱦᱮᱵᱽ ᱟᱨ ᱫᱤᱜᱟᱹᱨ ᱛᱤᱠᱤᱱ ᱦᱚᱸ ᱡᱚᱦᱟᱨ ᱡᱚᱦᱟᱨ ᱢᱮᱱ ᱟᱛᱮ ᱵᱟᱹᱦᱩ ᱡᱟᱶᱟᱭ ᱥᱟᱢᱟᱝ ᱨᱮᱠᱤᱱ ᱥᱮᱴᱮᱨᱮᱱᱟ᱾ ᱫᱩᱜᱤ ᱫᱤᱱᱩ ᱛᱤᱠᱤᱱ ᱦᱚᱸ ᱫᱮᱣᱟᱱ ᱥᱟᱦᱮᱵᱽ ᱠᱤᱱ ᱜᱚᱲ ᱟᱫᱮᱭᱟ, ᱟᱫᱚ ᱠᱤᱱ ᱛᱤᱸᱜᱩ ᱟᱠᱟᱱᱟ᱾ ᱫᱮᱣᱟᱱ, ᱱᱩᱠᱤᱱ ᱜᱮᱪᱮ ᱩᱱᱠᱤᱱ ᱵᱤᱨ ᱠᱚᱲᱟ ᱟᱨ ᱵᱤᱨ ᱠᱩᱲᱤ ᱫᱚ? ᱯᱟᱨᱜᱟᱱᱟ, ᱦᱩᱡᱩᱨ, ᱱᱩᱠᱤᱱ ᱜᱮ᱾ ᱫᱮᱣᱟᱱ, ᱛᱷᱩᱢᱟᱱ ᱵᱤᱱ, ᱟᱹᱵᱤᱱ ᱡᱩᱨᱤ ᱠᱤᱱ ᱛᱷᱩᱢᱟᱱ ᱵᱤᱱ, ᱟᱨ ᱯᱟᱹᱨᱟᱹᱣ ᱯᱟᱨᱜᱟᱱᱟ ᱟᱨ ᱢᱟᱜᱚᱞ ᱢᱟᱹᱡᱷᱤ ᱟᱨ ᱡᱚᱛᱚ ᱠᱚᱜᱮ ᱛᱷᱩᱢᱟᱱ ᱯᱮ᱾ ᱤᱧ ᱦᱚᱸ ᱱᱩᱠᱤᱱ ᱧᱮᱧᱮᱞᱤᱧ ᱦᱮᱡ ᱟᱠᱟᱱᱟ, ᱟᱫᱚ ᱵᱟᱯᱞᱟ ᱫᱚ ᱦᱩᱭ ᱮᱱᱟ ᱪᱮ ᱟᱹᱣᱨᱤᱭᱟ? ᱯᱟᱨᱜᱟᱱᱟ, ᱦᱩᱭ ᱮᱱᱟ ᱦᱩᱡᱩᱨ, ᱟᱫᱚ ᱟᱹᱵᱤᱱ ᱜᱮᱞᱮ ᱛᱟᱺᱜᱤ ᱟᱠᱟᱫ ᱵᱤᱱᱟ, ᱢᱟ ᱫᱩᱲᱩᱵ ᱵᱤᱱ᱾ ᱫᱮᱣᱟᱱ, ᱫᱩᱲᱩᱵ ᱟᱹᱞᱤᱧ᱾ ᱟᱫᱚ ᱢᱟᱹᱪᱤ ᱨᱮᱠᱤᱱ ᱫᱩᱲᱩᱵ ᱠᱟᱱᱟ᱾ ᱟᱫᱚ ᱟᱯᱮ ᱡᱚᱠᱷᱟ ᱪᱩᱢᱟᱹᱲᱟ ᱠᱚᱫᱚ ᱦᱩᱭ ᱮᱱᱟ? ᱯᱟᱨᱜᱟᱱᱟ, ᱠᱩᱲᱤ ᱠᱚᱣᱟᱜ ᱫᱚ ᱦᱩᱭ ᱟᱠᱟᱱᱟ, ᱟᱹᱞᱤᱧ ᱡᱚᱠᱷᱟ ᱜᱮ ᱥᱟᱨᱮᱡ ᱢᱮᱱᱟᱜᱼᱟ, ᱟᱹᱵᱤᱱ ᱥᱟᱢᱟᱝ ᱨᱮᱜᱮ ᱞᱮ ᱢᱮᱱᱮᱜᱼᱟ᱾ ᱫᱮᱣᱟᱱ, ᱵᱷᱟᱹᱜᱤᱭᱟ, ᱢᱟ ᱮᱦᱚᱵ ᱯᱮ᱾ ᱯᱟᱨᱜᱟᱱᱟ, ᱦᱩᱡᱩᱨ, ᱮᱦᱚᱵᱟᱞᱮ᱾ ᱜᱚᱰᱮᱛ ᱛᱮᱡ, ᱜᱚᱰᱮᱛ, ᱫᱟ ᱚᱱᱟ ᱦᱚᱲᱚᱯ ᱥᱩᱨ ᱛᱟᱵᱚᱱ ᱢᱮ᱾ ᱦᱚᱲ ᱠᱚ ᱦᱚᱲᱚᱯ ᱠᱚ ᱵᱟᱹᱦᱩ ᱡᱟᱶᱟᱭ ᱥᱩᱨ ᱛᱮᱠᱚ ᱟᱹᱜᱩᱭᱮᱜᱼᱟ᱾ ᱵᱟᱵᱟ ᱫᱷᱚᱱ ᱠᱚ, ᱫᱤᱥᱚᱢ ᱦᱚᱲ ᱠᱚ ᱟᱨ ᱱᱚᱣᱟ ᱟᱹᱛᱩ ᱨᱤᱱ ᱮᱸᱜᱟᱧ ᱠᱚ ᱟᱹᱯᱩᱧ ᱠᱚ, ᱱᱩᱠᱤᱱ ᱤᱧ ᱨᱤᱱ ᱫᱷᱚᱨᱢᱚ ᱠᱤᱱ, ᱱᱤᱛ ᱫᱚ ᱤᱧ ᱨᱤᱱ ᱫᱷᱚᱨᱢᱚ ᱦᱚᱯᱚᱱ ᱟᱨ ᱫᱷᱚᱨᱢᱚ ᱠᱤᱢᱤᱱ ᱜᱮ᱾ ᱱᱩᱠᱤᱱᱟᱜ ᱪᱩᱢᱟᱹᱣᱲᱟ ᱨᱮ ᱤᱧ ᱫᱚ ᱮᱱᱟᱝ ᱤᱧ ᱢᱮᱱ ᱞᱮᱫ, ᱚᱱᱮ ᱚᱱᱠᱟ ᱠᱤᱱ ᱫᱩᱜ ᱟᱠᱟᱫ, ᱚᱱᱟᱜᱮ ᱱᱩᱠᱤᱱ ᱫᱮᱣᱟᱱ ᱥᱟᱦᱮᱵᱽ ᱟᱨ ᱫᱤᱜᱟᱹᱨ ᱥᱟᱦᱮᱵᱽ ᱥᱟᱢᱟᱝ ᱨᱤᱧ ᱮᱱᱮᱢ ᱟᱹᱠᱤᱱ ᱠᱟᱱᱟ᱾ ᱡᱚᱛᱚ ᱦᱚᱲ ᱛᱮᱵᱚ ᱧᱮᱞ ᱥᱟᱸᱜᱮᱭᱟ᱾ ᱟᱫᱚ ᱦᱚᱲᱚᱯ ᱥᱟᱢᱟᱝ ᱟᱛᱮ ᱤᱧ ᱨᱤᱱ ᱫᱷᱚᱨᱢᱚ ᱟᱭᱳ ᱟᱨ ᱵᱟᱵᱟ ᱠᱤᱱ ᱨᱟᱹᱥᱠᱟᱹ ᱥᱮᱞᱮᱫ ᱟᱹᱵᱤᱱ ᱛᱮᱡ ᱱᱚᱣᱟᱧ ᱮᱱᱮᱢ ᱟᱹᱵᱤᱱ ᱠᱟᱱᱟ᱾ ᱤᱧᱟᱜ ᱡᱤᱣᱤ ᱨᱟᱲᱮᱡ ᱠᱟᱜ ᱵᱤᱱ᱾ ᱱᱮᱭᱚ, ᱱᱚᱣᱟ ᱠᱟᱹᱴᱷᱤ ᱟᱛᱟᱝ ᱵᱤᱱ᱾ ᱟᱫᱚᱭ ᱪᱟᱞ ᱟᱫᱮᱭᱟ᱾ ᱫᱩᱜᱤ ᱦᱚᱸ ᱟᱛᱟᱝ ᱠᱟᱛᱮᱭ ᱜᱚᱲ ᱠᱮᱜᱼᱟ᱾ ᱫᱤᱱᱩ ᱦᱚᱸᱭ ᱜᱚᱲ ᱠᱮᱜᱼᱟ᱾ ᱦᱚᱲ ᱠᱚ, ᱦᱟᱞᱞᱟ ᱨᱟᱹᱥᱠᱟᱹ ᱦᱟᱞᱞᱟ, ᱯᱟᱨᱜᱟᱱᱟ ᱠᱤᱱ ᱥᱮᱵᱮᱨ, ᱵᱟᱹᱦᱩ ᱡᱟᱶᱟᱭ ᱠᱤᱱ ᱥᱮᱵᱮᱨ᱾ ᱡᱚᱜᱚ, ᱪᱮᱫ ᱠᱚ ᱢᱮᱱᱟᱜᱼᱟ ᱧᱮᱞ ᱞᱮᱜᱮ ᱵᱚ᱾ ᱯᱟᱨᱜᱟᱱᱟ ᱱᱟᱭᱜᱮ ᱢᱟᱭᱚ ᱡᱷᱤᱡ ᱞᱮᱵᱤᱱ᱾ ᱫᱩᱜᱤ ᱡᱚᱜᱚᱛᱮᱡ ᱠᱟᱹᱴᱤᱡ ᱪᱟᱞ ᱠᱟᱛᱮ, ᱵᱟᱵᱟ, ᱢᱟ ᱟᱯᱮᱜᱮ ᱡᱷᱤᱡ ᱯᱮ᱾ ᱡᱚᱜᱚ, ᱦᱳᱭ, ᱟᱫᱚ ᱠᱟᱹᱴᱤᱡ ᱥᱟᱵ ᱠᱟᱛᱮ ᱦᱳᱲᱳ ᱯᱮ ᱡᱷᱤᱡ ᱠᱮᱜᱼᱟ᱾ ᱟᱫᱚ ᱢᱤᱢᱤᱫᱴᱟᱹᱝ ᱛᱮ ᱛᱷᱟᱹᱭᱞᱟᱹᱜ ᱠᱚ ᱚᱰᱚᱠ ᱠᱟᱛᱮ, ᱱᱚᱣᱟ ᱫᱚ ᱵᱟᱵᱟ ᱥᱟᱡᱽ ᱠᱚ, ᱱᱚᱜᱼᱚᱭ ᱧᱮᱞ ᱛᱟᱵᱚ ᱯᱮ, ᱱᱚᱣᱟ ᱫᱚ ᱵᱟᱵᱟ ᱱᱚᱜᱼᱚᱭ ᱥᱟᱢᱟᱱᱚᱢ ᱢᱚᱦᱚᱨ ᱠᱚ, ᱱᱚᱣᱟ ᱫᱚ ᱵᱟᱵᱟ ᱴᱟᱠᱟ, ᱱᱚᱣᱟ ᱦᱚᱸ ᱵᱟᱵᱟ ᱴᱟᱠᱟ ᱜᱮ ᱟᱹᱰᱤ ᱰᱷᱮᱨᱟ᱾ ᱯᱟᱨᱜᱟᱱᱟ, ᱵᱟᱵᱟ ᱦᱚᱲ ᱠᱚ, ᱫᱤᱥᱚᱢ ᱦᱚᱲ ᱠᱚ, ᱮᱱᱟᱝ ᱤᱧ ᱢᱮᱱ ᱞᱮᱫ ᱥᱚᱨᱠᱟᱨᱟᱜ 2000 ᱠᱷᱟᱡᱽᱱᱟ ᱴᱟᱠᱟ ᱦᱚᱸ ᱪᱟᱞᱟᱣᱮᱱᱟ ᱢᱮᱱᱛᱮ, ᱱᱚᱣᱟ ᱫᱚ ᱚᱱᱟᱜᱮ᱾ ᱟᱫᱚ ᱤᱧ ᱨᱤᱱ ᱫᱷᱚᱨᱢᱚ ᱟᱭᱳ ᱟᱨ ᱵᱟᱵᱟ ᱜᱮ ᱱᱚᱣᱟ ᱨᱮᱱᱟᱜ ᱫᱚᱠᱤᱱ ᱵᱤᱪᱟᱹᱨ ᱠᱟᱜᱼᱟ᱾ ᱫᱩᱜᱤ, ᱱᱚᱣᱟ ᱫᱚ ᱥᱚᱨᱠᱟᱨ ᱚᱲᱟᱜ ᱨᱮᱜᱮ ᱪᱟᱞᱟᱜ ᱢᱟ ᱟᱨ ᱱᱚᱣᱟ ᱥᱟᱡᱽ ᱥᱤᱝᱜᱟᱹᱨ ᱠᱚᱦᱚᱸ ᱚᱲᱟᱜ ᱨᱮᱜᱮ ᱛᱟᱦᱮᱸ ᱚᱪᱚ᱾ ᱟᱭᱳᱭ ᱪᱟᱞ ᱟᱠᱟᱣᱟᱫ ᱞᱤᱧ ᱥᱟᱡᱽ ᱥᱤᱝᱜᱟᱹᱨ ᱛᱮᱜᱮ ᱞᱤᱧ ᱯᱩᱨᱩᱱᱚᱜᱼᱟ᱾ ᱦᱚᱲ ᱠᱚ, ᱛᱷᱩᱢᱟᱱ ᱵᱤᱱ ᱡᱩᱨᱤ ᱠᱤᱱ, ᱛᱷᱩᱢᱟᱱ ᱵᱤᱱ, ᱜᱟᱱ ᱟᱠᱟᱫ ᱜᱮᱭᱟ ᱵᱤᱱ, ᱟᱹᱵᱤᱱ ᱦᱚᱸ ᱯᱩᱨᱩᱱ ᱠᱚᱜ ᱵᱤᱱ᱾ ᱯᱟᱨᱜᱟᱱᱟ ᱛᱮᱠᱚ ᱦᱚᱸ ᱪᱟᱸᱫᱚᱭ ᱵᱮᱸᱜᱮᱫ ᱟᱠᱚ ᱢᱟ, ᱫᱷᱚᱨᱚᱢ ᱟᱲᱮ ᱛᱮ ᱟᱠᱚ ᱦᱚᱸᱠᱚ ᱯᱩᱨᱩᱱ ᱠᱚᱜ ᱢᱟ᱾ ᱯᱟᱨᱜᱟᱱᱟ ᱟᱭᱳ ᱢᱚᱦᱚᱨ ᱢᱟᱞᱟ ᱠᱚ ᱥᱟᱢᱟᱝ ᱠᱟᱛᱮ, ᱱᱤᱭᱟᱹ ᱫᱚ ᱟᱛᱟᱝ ᱠᱟᱜ ᱵᱤᱱ ᱵᱟᱲᱮ, ᱵᱟᱵᱟ ᱫᱷᱚᱱ ᱠᱚ, ᱫᱤᱥᱚᱢ ᱦᱚᱲ ᱠᱚ, ᱟᱯᱮᱭᱟᱜ ᱛᱷᱩᱢ ᱛᱮ ᱪᱟᱸᱫᱚ ᱵᱚᱸᱜᱟᱭ ᱵᱮᱸᱜᱮᱫ ᱟᱞᱮ ᱜᱮᱭᱟ᱾ ᱮᱱᱛᱮ ᱛᱮᱦᱮᱧ ᱠᱷᱚᱱ ᱫᱚ ᱤᱧ ᱫᱚ ᱵᱚᱸᱜᱟ ᱠᱚ ᱛᱟᱞᱟᱨᱮ ᱛᱟᱦᱮᱸ ᱟᱠᱟᱱ ᱞᱮᱠᱟ ᱜᱤᱧ ᱟᱴᱠᱟᱨᱮᱜᱼᱟ᱾ ᱵᱟᱵᱟ ᱫᱷᱚᱱ ᱠᱚ ᱟᱨ ᱫᱮᱣᱟᱱ ᱥᱟᱦᱮᱵ ᱟᱨ ᱫᱤᱜᱟᱹᱨ ᱥᱟᱦᱮᱵ ᱛᱤᱠᱤᱱ ᱦᱚᱸ ᱡᱚᱛᱚ ᱠᱚᱜᱮ ᱡᱚᱦᱟᱨ ᱟᱨ ᱡᱤᱣᱤ ᱵᱟᱨᱟᱵᱟᱹᱨᱤ ᱵᱟᱞᱟᱧ ᱛᱮᱠᱚ ᱦᱚᱸ ᱤᱧᱟᱹᱜ ᱡᱤᱣᱤ ᱡᱟᱯᱟᱜ ᱡᱚᱦᱟᱨ᱾ ᱟᱫᱚ ᱵᱟᱞᱟᱭᱟ ᱠᱚ ᱡᱚᱦᱟᱨᱮᱜᱼᱟ᱾ ᱦᱚᱲ ᱠᱚ, ᱥᱮᱵᱮᱨ ᱥᱮᱵᱮᱨ ᱯᱟᱨᱜᱟᱱᱟ ᱡᱤ ᱥᱮᱵᱮᱨ, ᱢᱟᱜᱚᱞ ᱢᱟᱹᱡᱷᱤ ᱥᱮᱵᱮᱨ, ᱵᱟᱞᱟᱭᱟ ᱠᱚ ᱥᱮᱵᱮᱨ᱾ ᱥᱩᱨᱟᱹᱭ ᱥᱮᱨᱮᱧᱮ ᱮᱦᱚᱵ ᱜᱚᱫ ᱠᱮᱜᱼᱟ᱾ ᱠᱩᱲᱤ ᱠᱚ ᱛᱮᱞᱟ ᱤᱫᱤᱭᱮᱜᱼᱟ᱾ ᱫᱮᱣᱟᱱ ᱥᱟᱦᱮᱵ ᱛᱤᱠᱤᱱ ᱫᱚᱠᱤᱱ ᱢᱩᱞᱩᱡ ᱡᱚᱝ ᱠᱟᱱᱟ᱾ ᱫᱚᱝ᱾ ᱥᱟᱢᱟᱝ ᱯᱟᱪᱮ ᱠᱷᱚᱱ, ᱮᱛᱚᱢ ᱠᱚᱧᱮ ᱠᱷᱚᱱ, ᱨᱟᱹᱥᱠᱟᱹ ᱵᱟᱹᱨᱰᱩ ᱛᱟᱨᱠᱚ ᱧᱟᱯᱟᱢ ᱟᱠᱟᱱ, ᱡᱤᱣᱤ ᱦᱟᱞᱟᱭ ᱦᱟᱞᱟᱭ, ᱦᱚᱲᱢᱚ ᱫᱟᱞᱟᱭ ᱫᱟᱞᱟᱭ, ᱨᱟᱹᱥᱠᱟᱹ ᱵᱟᱹᱨᱰᱩ ᱩᱨᱞᱩ ᱯᱩᱨᱞᱩ ᱤᱧ ᱠᱟᱱ᱾ ᱵᱟᱞᱟᱭᱟ ᱠᱚ ᱟᱨ ᱦᱚᱲ ᱠᱚᱦᱚᱸ ᱠᱚ ᱡᱚᱦᱟᱨ ᱤᱫᱤᱭᱟᱠᱚ ᱠᱟᱱᱟ᱾ ᱠᱩᱲᱤ ᱠᱚᱫᱚ ᱠᱚ ᱥᱮᱨᱮᱧᱮᱫ ᱜᱮᱭᱟ᱾ ᱫᱚᱝ᱾ ᱱᱚᱝᱠᱟ ᱦᱚᱸ ᱪᱮ ᱪᱟᱸᱫᱚ ᱟᱢᱫᱚᱢ ᱵᱟᱰᱟᱭ, ᱨᱟᱜ ᱪᱮᱛᱟᱱ ᱱᱚᱝᱠᱟ ᱨᱟᱹᱥᱠᱟᱹᱢ ᱦᱮᱞᱟᱭ, ᱢᱮᱫ ᱫᱟᱜ ᱯᱮᱲᱮ ᱯᱮᱲᱮ, ᱢᱩᱞᱩᱡ ᱥᱮᱲᱮ ᱥᱮᱲᱮ, ᱨᱟᱹᱥᱠᱟᱹ ᱦᱟᱹᱥᱠᱟᱹ ᱪᱚᱠᱚᱡ ᱥᱚᱠᱚᱡᱚᱜ ᱠᱟᱱ᱾ ᱟᱫᱚ ᱠᱚ ᱡᱚᱦᱟᱨ ᱯᱩᱨᱟᱹᱣ ᱠᱮᱜᱼᱟ᱾ ᱯᱟᱨᱜᱟᱱᱟ, ᱦᱩᱡᱩᱨ, ᱱᱮᱜᱼᱮ ᱱᱤᱝᱠᱟᱹ ᱟᱞᱮᱭᱟᱜ ᱫᱚ, ᱢᱟ ᱤᱠᱟᱹ ᱠᱟᱞᱮ ᱢᱮ᱾ ᱫᱮᱣᱟᱱ, ᱟᱹᱰᱤ ᱵᱷᱟᱹᱜᱤ ᱜᱮᱭᱟ᱾ ᱱᱩᱠᱤᱱ ᱵᱟᱹᱦᱩ ᱡᱟᱶᱟᱭ ᱦᱚᱸ ᱟᱹᱰᱤ ᱵᱷᱟᱹᱜᱤ ᱮᱱᱮᱢ ᱜᱮᱠᱤᱱ ᱧᱟᱢ ᱠᱮᱜᱼᱟ᱾ ᱥᱩᱨᱟᱹᱭ, ᱦᱳᱭ ᱜᱮ ᱦᱩᱡᱩᱨ, ᱟᱹᱰᱤ ᱪᱩᱸᱫᱩ ᱵᱩᱨᱩ ᱜᱮ᱾ ᱫᱮᱣᱟᱱ, ᱥᱟᱹᱨᱤ ᱜᱮ ᱟᱹᱰᱤ ᱪᱩᱸᱫᱩ ᱵᱩᱨᱩ ᱜᱮ᱾ ᱟᱫᱚ ᱤᱧ ᱦᱚᱸ ᱮᱱᱮᱢ ᱮᱢ ᱜᱤᱧ ᱦᱮᱡ ᱟᱠᱟᱱᱟ, ᱚᱱᱟ ᱫᱚᱵᱚ ᱧᱮᱞᱟ ᱡᱚᱛᱚ ᱠᱚᱛᱮ ᱜᱮ᱾ ᱦᱚᱲ ᱠᱚ, ᱧᱮᱞ ᱟᱵᱚ ᱦᱩᱡᱩᱨ, ᱧᱮᱞ ᱟᱵᱚ᱾ ᱫᱮᱣᱟᱱ, ᱟᱫᱚ ᱛᱤᱸᱜᱩ ᱨᱩᱣᱟᱹᱲ ᱠᱟᱛᱮ ᱯᱚᱫᱚᱠ ᱥᱟᱵ ᱨᱟᱠᱟᱵ ᱠᱟᱛᱮ, ᱱᱚᱜᱼᱚᱭ ᱱᱚᱣᱟ ᱫᱚ ᱮᱱᱛᱮ ᱱᱩᱠᱤᱱ ᱡᱩᱨᱤ ᱠᱤᱱ ᱟᱹᱰᱤ ᱦᱟᱦᱟᱲᱟ ᱜᱮᱠᱤᱱ ᱠᱟᱹᱢᱤ ᱟᱠᱟᱫᱼᱟ᱾ ᱟᱵᱚ ᱫᱤᱥᱚᱢ ᱨᱮ ᱚᱠᱚᱭ ᱠᱩᱢᱵᱽᱲᱩ ᱜᱮ ᱚᱱᱠᱟ ᱩᱛᱯᱟᱛ ᱠᱟᱱ ᱛᱟᱦᱮᱸᱫ ᱠᱚ, ᱩᱱᱠᱩ ᱜᱮ ᱱᱩᱠᱤᱱ ᱜᱚᱡ ᱟᱠᱟᱫ ᱠᱚᱣᱟ ᱠᱤᱱ᱾ ᱚᱱᱟ ᱢᱮᱱᱛᱮ ᱨᱟᱡᱟ ᱵᱟᱦᱟᱫᱩᱨ ᱱᱩᱠᱤᱱ ᱛᱮᱡ ᱯᱚᱫᱚᱠᱮ ᱪᱟᱞ ᱟᱠᱟᱣᱟᱫ ᱠᱤᱱᱟ᱾ ᱚᱱᱟᱜᱮ ᱤᱧ ᱫᱚ ᱮᱱᱮᱢ ᱟᱹᱠᱤᱱ ᱠᱟᱹᱱᱟᱹᱧ᱾ ᱱᱩᱭ ᱠᱚᱲᱟ ᱫᱚᱭ ᱱᱟᱢ ᱠᱮᱜᱼᱟ ᱵᱤᱨ ᱵᱟᱦᱟᱫᱩᱨ ᱯᱚᱫᱽ, ᱧᱩᱛᱩᱢ ᱫᱚ ᱛᱟᱭ ᱦᱩᱭ ᱮᱱᱟ ᱵᱤᱨ ᱵᱟᱦᱟᱫᱩᱨ ᱫᱤᱱᱩᱣᱟᱲ᱾ ᱚᱱᱟ ᱨᱮᱱᱟᱜ ᱯᱚᱫᱚᱠ ᱜᱮ ᱱᱚᱣᱟ ᱫᱚ᱾ ᱟᱫᱚᱭ ᱟᱨᱟᱣ ᱟᱫᱮᱭᱟ᱾ ᱦᱚᱲ ᱠᱚ ᱩᱞᱟᱹᱥᱤ ᱠᱚ ᱨᱩ ᱜᱚᱫ ᱠᱟᱫᱼᱟ᱾ ᱟᱨ ᱱᱩᱭ ᱠᱩᱲᱤ ᱫᱚ ᱥᱚᱛᱮᱛ ᱨᱤᱱᱤᱡ ᱢᱮᱱᱮᱛ ᱨᱟᱭᱢᱚᱛᱤ ᱯᱚᱫᱽ ᱮ ᱧᱟᱢ ᱠᱮᱜᱼᱟ᱾ ᱚᱱᱟ ᱨᱮᱭᱟᱜ ᱯᱚᱫᱚᱠ ᱜᱮ ᱱᱚᱣᱟ ᱫᱚ᱾ ᱟᱫᱚᱭ ᱟᱨᱟᱣ ᱟᱫᱮᱭᱟ᱾ ᱦᱚᱲ ᱠᱚ ᱩᱞᱟᱹᱥᱤ ᱠᱚ ᱨᱩ ᱜᱚᱫ ᱠᱮᱜᱼᱟ᱾ ᱟᱫᱚ ᱱᱩᱠᱤᱱ ᱫᱚ ᱨᱟᱡᱽ ᱫᱚᱨᱵᱟᱨ ᱨᱮᱠᱤᱱ ᱫᱩᱲᱩᱵᱼᱟ ᱟᱨ ᱯᱷᱤᱨᱠᱟᱹᱞᱤ ᱨᱤᱱ ᱩᱥᱛᱟᱫ ᱠᱤᱱ ᱛᱟᱦᱮᱱᱟ᱾ ᱚᱱᱟ ᱞᱟᱹᱜᱤᱫ ᱟᱹᱠᱤᱱ ᱟᱹᱛᱩ ᱨᱮᱭᱟᱜ ᱞᱟᱠ ᱨᱟᱹᱡᱤ ᱠᱤᱱ ᱱᱟᱢᱟ᱾ ᱱᱩᱠᱤᱱ ᱱᱟᱯᱟᱭ ᱛᱮᱠᱤᱱ ᱛᱟᱦᱮᱱ ᱢᱟ᱾ ᱫᱩᱜᱤ ᱫᱤᱱᱩ ᱛᱤᱠᱤᱱ ᱠᱤᱱ ᱜᱚᱲ ᱠᱮᱜᱼᱟ᱾ ᱫᱮᱣᱟᱱ, ᱵᱤᱨ ᱵᱟᱦᱟᱫᱩᱨ ᱫᱤᱱᱩ ᱛᱮᱡ ᱛᱷᱩᱢ, ᱨᱟᱭᱢᱚᱛᱤ ᱫᱩᱜᱤ ᱛᱮᱡ ᱛᱷᱩᱢ᱾ ᱦᱚᱲ ᱠᱚ, ᱨᱟᱡᱟ ᱵᱟᱦᱟᱫᱩᱨ ᱠᱤ ᱡᱚᱭ, ᱫᱮᱣᱟᱱ ᱥᱟᱦᱮᱵᱽ ᱠᱤ ᱡᱚᱭ᱾ ᱥᱩᱨᱟᱹᱭ, ᱦᱩᱡᱩᱨ ᱫᱮᱣᱟᱱ ᱥᱟᱦᱮᱵᱽ, ᱟᱹᱵᱤᱱᱟᱜ ᱮᱱᱮᱢ ᱦᱚᱸ ᱟᱹᱰᱤ ᱡᱷᱮᱲᱮᱡᱷᱮᱡ ᱜᱮᱭᱟ᱾ ᱟᱞᱮᱭᱟᱜ ᱨᱟᱹᱥᱠᱟᱹ ᱧᱮᱞ ᱧᱚᱜ ᱞᱮᱵᱤᱱ᱾ ᱫᱮᱣᱟᱱ, ᱴᱷᱤᱠᱟ᱾ ᱟᱫᱚᱭ ᱛᱤᱸᱜᱩ ᱛᱷᱤᱨᱮᱱᱟ᱾ ᱥᱩᱨᱟᱹᱭ ᱟᱫᱚᱭ ᱥᱮᱨᱮᱧ ᱜᱚᱫ ᱠᱮᱜᱼᱟ ᱫᱚᱝ᱾ ᱨᱟᱭᱢᱚᱛᱤ ᱫᱩᱜᱤ ᱵᱤᱨ ᱵᱟᱦᱟᱫᱩᱨ ᱫᱤᱱᱩ, ᱪᱮᱫ ᱵᱤᱱ ᱪᱮᱠᱟ ᱠᱮᱜᱼᱟ ᱪᱮᱫ ᱫᱚ ᱵᱟᱝᱟ, ᱵᱟᱵᱟᱦᱟᱜ ᱠᱟᱛᱷᱟ ᱵᱤᱱ ᱟᱵᱮᱱ ᱞᱮᱫ, ᱫᱟᱲᱮ ᱜᱮ ᱫᱷᱚᱱ ᱵᱤᱱ ᱡᱚᱛᱚᱱ ᱞᱮᱫ, ᱫᱤᱲᱢᱤ ᱞᱮᱠᱟᱱ ᱫᱷᱚᱨᱚᱢ ᱧᱩᱨᱟᱫ ᱵᱤᱱᱟ᱾ ᱠᱩᱲᱤ ᱠᱚ ᱛᱮᱞᱟ ᱜᱚᱫ ᱠᱮᱜᱼᱟ᱾ ᱫᱮᱣᱟᱱ, ᱟᱹᱰᱤ ᱨᱟᱹᱥᱠᱟᱹ ᱜᱮ, ᱢᱟ ᱱᱚᱝᱠᱟ ᱜᱮ ᱨᱟᱹᱥᱠᱟᱹᱭ ᱯᱮ᱾ ᱟᱨ ᱠᱚᱲᱟ ᱠᱚ ᱠᱩᱲᱤ ᱠᱚᱫᱚ ᱵᱤᱨ ᱵᱟᱦᱟᱫᱩᱨ ᱫᱤᱱᱩ ᱟᱨ ᱨᱟᱭᱢᱚᱛᱤ ᱫᱩᱜᱤ ᱨᱤᱱ ᱪᱮᱞᱟ ᱜᱮ ᱦᱩᱭ ᱠᱚᱜ ᱯᱮ᱾ ᱦᱚᱲ ᱠᱚ, ᱡᱚᱭ ᱨᱟᱡᱟ ᱵᱟᱦᱟᱫᱩᱨ ᱠᱤ ᱡᱚᱭ, ᱡᱚᱭ ᱫᱮᱣᱟᱱ ᱥᱟᱦᱮᱵᱽ ᱠᱤ ᱡᱚᱭ᱾ ᱩᱞᱟᱹᱥᱤ ᱥᱟᱰᱮᱭᱮᱱᱟ᱾ ᱡᱷᱤᱸᱠᱟᱹ, ᱫᱟᱲᱮ ᱜᱮ ᱫᱷᱚᱱ ᱫᱚ ᱥᱟᱹᱨᱤ ᱜᱮ ᱫᱷᱚᱱ ᱠᱟᱱ, ᱚᱱᱟ ᱫᱷᱚᱱ ᱛᱮᱜᱮ ᱥᱟᱹᱨᱤ ᱫᱷᱚᱱ ᱫᱚ ᱧᱟᱢᱚᱜ᱾ ᱜᱟᱹᱲᱭᱟᱹ ᱡᱚᱝ, ᱪᱷᱮᱸᱰᱟ ᱡᱚᱝ, ᱠᱩᱢᱵᱽᱲᱩ ᱡᱚᱝ, ᱦᱤᱥᱠᱟᱹ ᱡᱚᱝ ᱠᱟᱹᱢᱤ ᱫᱚ ᱵᱟᱹᱲᱤᱡ ᱜᱮ, ᱫᱩᱠ ᱜᱮ ᱟᱨᱡᱟᱜ᱾ ᱠᱩᱲᱤ ᱠᱚ ᱠᱚᱲᱟ ᱠᱚ ᱫᱮ ᱦᱮᱛᱟ ᱡᱚᱝ ᱯᱮ, ᱫᱟᱲᱮ ᱜᱮ ᱫᱷᱚᱱ ᱛᱟᱯᱮ ᱡᱚᱛᱚᱱ ᱫᱚᱦᱚᱭ ᱯᱮ᱾ ᱠᱟᱹᱢᱤ ᱨᱮ ᱨᱟᱹᱥᱠᱟᱹᱜ ᱯᱮ, ᱪᱩᱨᱤᱛ ᱨᱮ ᱥᱟᱨᱪᱟᱣ ᱯᱮ, ᱧᱮᱞᱟᱯᱮ ᱟᱯᱮᱭᱟᱜ ᱟᱜᱟᱢ ᱢᱟᱨᱥᱟᱞ ᱜᱮ᱾ ᱱᱚᱰᱮ ᱜᱮ ᱱᱚᱣᱟ ᱫᱟᱲᱮ ᱜᱮ ᱫᱷᱚᱱ ᱜᱟᱭᱟᱱ ᱯᱩᱛᱷᱤ ᱨᱮᱱᱟᱜ ᱠᱟᱛᱷᱟ ᱠᱟᱹᱦᱱᱤ ᱠᱚᱫᱚ ᱪᱟᱵᱟᱭᱮᱱᱟ᱾ ᱚᱱᱮ ᱮᱛᱚᱦᱚᱵ ᱨᱤᱧ ᱞᱟᱹᱭ ᱠᱮᱫ ᱞᱮᱠᱟ ᱜᱮ, ᱢᱤᱫᱴᱟᱝ ᱵᱷᱤᱰᱤᱭᱳ ᱨᱮ ᱡᱩᱫᱤ ᱵᱟᱹᱧ ᱟᱹᱜᱩ ᱫᱟᱲᱮᱭᱟᱜᱼᱟ, ᱮᱱᱠᱷᱟᱱ ᱫᱚ ᱫᱟᱲᱮ ᱜᱮ ᱫᱷᱚᱱ ᱜᱟᱭᱟᱱ ᱯᱩᱛᱷᱤ ᱨᱮᱱᱟᱜ ᱡᱟᱦᱟᱸ ᱮᱛᱚᱦᱚᱵ ᱡᱚᱠᱷᱮᱡ ᱢᱮᱱᱟᱜᱼᱟ, ᱚᱱᱟ ᱮᱛᱚᱦᱚᱵ ᱡᱚᱠᱷᱮᱡ ᱨᱮᱱᱟᱜ ᱰᱤᱥᱠᱨᱤᱯᱥᱚᱱ ᱨᱮᱜᱮ ᱱᱚᱣᱟ ᱡᱟᱦᱟᱸ ᱜᱮ ᱡᱚᱠᱷᱮᱡ ᱢᱮᱱᱟᱜᱼᱟ, ᱡᱷᱚᱛᱚ ᱡᱚᱠᱷᱮᱡ ᱨᱮᱱᱟᱜ ᱞᱤᱝᱠ ᱚᱸᱰᱮᱧ ᱮᱢ ᱠᱟᱜᱼᱟ᱾ ᱡᱟᱦᱟᱸᱭ ᱯᱟᱹᱴᱷᱩᱣᱟᱹ ᱠᱚ ᱡᱩᱫᱤ ᱱᱚᱰᱮ ᱠᱷᱚᱱᱟᱜ ᱯᱮ ᱜᱚᱲᱚ ᱧᱟᱢ ᱥᱟᱱᱟ ᱯᱮᱭᱟ, ᱮᱱᱠᱷᱟᱱ ᱫᱚ ᱚᱱᱟ ᱰᱤᱥᱠᱨᱤᱯᱥᱚᱱ ᱨᱮ ᱡᱟᱦᱟᱸ ᱞᱤᱝᱠ ᱛᱟᱦᱮᱱᱟ, ᱚᱸᱰᱮ ᱠᱷᱚᱱ ᱚᱱᱟ ᱯᱚᱨᱮ ᱚᱱᱟ ᱚᱠᱟ ᱠᱚ ᱪᱮᱫ ᱞᱮᱠᱟ ᱠᱟᱹᱦᱱᱤ ᱢᱮᱱᱟᱜᱼᱟ, ᱚᱱᱟ ᱯᱮ ᱟᱸᱡᱚᱢ ᱠᱟᱛᱮ ᱯᱮ ᱪᱮᱫ ᱫᱟᱲᱮᱭᱟᱜᱼᱟ᱾ ᱢᱟ ᱮᱱᱠᱷᱟᱱ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱫᱚ ᱮᱴᱟᱜ ᱯᱟᱹᱴᱷᱩᱣᱟᱹ ᱠᱚ ᱴᱷᱮᱱ ᱥᱮᱭᱟᱨ ᱠᱟᱜ ᱛᱟᱵᱚᱱ ᱯᱮ ᱟᱨ ᱞᱟᱭᱤᱠ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨᱦᱚᱸ ᱚᱱᱠᱟ ᱜᱮ ᱟᱨ ᱚᱠᱟ ᱯᱩᱛᱷᱤ ᱠᱚ ᱢᱮᱱᱟᱜ ᱟᱠᱟᱫ, ᱚᱱᱟ ᱠᱚᱦᱚᱸ ᱢᱤᱢᱤᱫᱴᱟᱝ ᱛᱤᱧ ᱞᱟᱹᱭ ᱤᱫᱤᱭᱟᱯᱮᱭᱟ ᱚᱠᱛᱚ ᱧᱟᱢ ᱠᱟᱛᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾